ᱡᱚᱦᱟᱨ ᱜᱮ ᱥᱟᱱᱟᱢ ᱠᱚ ᱟᱹᱫᱤᱵᱟᱹᱥᱤ ᱱᱚᱣᱟ ᱦᱩᱫᱤᱥ ᱨᱮ᱾ ᱛᱮᱦᱮᱧ ᱥᱮᱴᱮᱨ ᱟᱠᱟᱱ ᱠᱟᱫᱣᱟ ᱯᱨᱚᱠᱷᱚᱸᱰ ᱜᱳᱣᱨᱤᱜᱚᱸᱡᱽ ᱟᱛᱳ ᱨᱮ᱾ ᱱᱚᱸᱰᱮ ᱜᱮ ᱟᱵᱚ ᱟᱹᱫᱤᱵᱟᱹᱥᱤ ᱵᱚᱭᱦᱟ ᱠᱚᱨᱮᱱ ᱚᱲᱟᱜ ᱠᱚ ᱨᱟᱹᱯᱩᱫ ᱟᱠᱟᱫ ᱛᱟᱠᱚᱣᱟ᱾ ᱢᱟᱱᱮ ᱚᱱᱠᱟ ᱟᱹᱭᱠᱟᱹᱜ ᱠᱟᱱᱟ, ᱵᱚᱞᱮ ᱴᱷᱤᱠᱟᱹᱫᱟᱨ ᱠᱚ ᱨᱟᱹᱯᱩᱫ ᱟᱠᱟᱫ ᱛᱟᱠᱚᱣᱟ᱾ ᱱᱤᱭᱟᱹ ᱱᱚᱜᱼᱚᱭ ᱱᱤᱭᱟᱹ ᱰᱟᱦᱟᱨ ᱠᱟᱱᱟ, ᱟᱨ ᱞᱮᱠᱤᱱ ᱱᱚᱜᱼᱚᱭ ᱠᱟᱸᱛ ᱚᱲᱟᱜ ᱠᱚ ᱨᱟᱹᱯᱩᱫ ᱟᱠᱟᱫ ᱛᱟᱠᱚᱣᱟ, ᱥᱚᱸᱜᱮ ᱛᱮ ᱱᱚᱜᱼᱚᱭ ᱪᱮᱛᱟᱱ ᱨᱮ ᱴᱤᱱ ᱚᱲᱟᱜ ᱛᱟᱦᱮᱸ ᱠᱟᱱᱟ, ᱴᱤᱱ ᱚᱲᱟᱜ ᱠᱚ ᱨᱟᱹᱯᱩᱫ ᱟᱠᱟᱫ ᱛᱟᱠᱚᱣᱟ᱾ ᱭᱟᱱᱤ ᱠᱤ ᱱᱚᱰᱮ ᱱᱤᱭᱟᱹ ᱥᱚᱨᱠᱟᱨᱤ ᱡᱮ ᱚᱛ ᱠᱟᱱᱟ, ᱥᱚᱨᱠᱟᱨᱤ ᱚᱛ ᱨᱮ ᱟᱭᱢᱟ ᱚᱱᱛᱮ ᱨᱳᱰ ᱢᱮᱱᱟᱜᱼᱟ, ᱦᱟᱸᱰᱮ ᱦᱟᱹᱵᱤᱡ, ᱦᱟᱱᱛᱮ ᱦᱟᱹᱵᱤᱡ ᱵᱚᱞᱮ ᱥᱚᱨᱠᱟᱨᱤ ᱚᱛ ᱢᱮᱱᱟᱜᱼᱟ, ᱞᱮᱠᱤᱱ ᱡᱟᱱ ᱵᱩᱡᱽ ᱠᱟᱛᱮ ᱵᱚᱞᱮ ᱟᱠᱚᱣᱟᱜ ᱚᱲᱟᱜ ᱠᱚ ᱨᱟᱹᱯᱩᱫ ᱮᱫ ᱛᱟᱠᱚᱣᱟ᱾ ᱱᱤᱭᱟᱹ ᱫᱚ ᱧᱮᱞᱚᱜ ᱠᱟᱱᱟ ᱚᱸᱰᱮ ᱟᱰᱮ ᱯᱟᱥᱮ ᱡᱤᱛᱱᱟ ᱵᱷᱤ ᱦᱮᱱᱟᱜ ᱠᱚᱣᱟ ᱥᱚᱢᱟᱡᱽᱫᱟᱨ ᱦᱚᱲ ᱫᱤᱠᱩ, ᱩᱱᱠᱩ ᱠᱚ ᱱᱤᱭᱟᱹ ᱫᱚᱠᱚ ᱠᱟᱹᱢᱤ ᱟᱠᱟᱫᱟ᱾ ᱵᱟᱠᱷᱟᱡ ᱥᱚᱨᱠᱟᱨᱤ ᱚᱛ ᱦᱟᱱᱛᱮ ᱡᱮᱞᱮᱧ ᱨᱮ ᱢᱮᱱᱟᱜᱼᱟ, ᱪᱮᱫᱟᱜ ᱡᱟᱹᱨᱩᱨᱤ ᱛᱷᱚᱲᱟ ᱠᱟᱱᱟ ᱵᱚᱞᱮ ᱟᱢ ᱫᱚ ᱚᱲᱟᱜ ᱜᱮ ᱤᱭᱟᱹ ᱨᱟᱹᱯᱩᱫ ᱢᱮ? ᱱᱤᱭᱟᱹ ᱫᱚ ᱠᱩᱪ ᱱᱩᱠᱩ ᱡᱟᱱ ᱵᱩᱡᱽ ᱠᱟᱛᱮ ᱱᱤᱭᱟᱹ ᱠᱚ ᱠᱟᱹᱢᱤ ᱠᱮᱫᱟ, ᱪᱮᱫᱟᱜ ᱟᱹᱫᱤᱵᱟᱹᱥᱤ ᱨᱮ ᱟᱹᱰᱤ ᱱᱟᱪᱟᱨ ᱦᱩᱭᱩᱜ ᱠᱟᱱᱟ᱾ ᱟᱨ ᱠᱚ ᱱᱚᱝᱠᱟ ᱠᱚ ᱤᱭᱟᱹ ᱟᱵᱚ ᱥᱚᱸᱜᱮ ᱵᱟᱹᱲᱤᱡ ᱠᱚ ᱥᱩᱞᱩᱠ ᱫᱟ᱾ ᱟᱫᱚ ᱱᱤᱭᱟᱹ ᱜᱮ ᱟᱵᱚ ᱱᱟᱥᱮᱭᱟᱜ ᱟᱵᱚ ᱱᱚᱰᱮᱱ ᱠᱚ ᱡᱤᱛᱱᱟ ᱵᱷᱤ ᱱᱚᱰᱮᱱ ᱠᱚ ᱦᱮᱱᱟᱜ ᱠᱚ ᱜᱳᱣᱨᱤᱜᱚᱸᱡᱽ ᱨᱮᱱ, ᱱᱚᱰᱮ ᱜᱮ ᱢᱤᱫ ᱵᱟᱨ ᱠᱟᱛᱷᱟ ᱠᱩᱞᱤ ᱠᱚᱣᱟ, ᱪᱮᱠᱟ ᱛᱮᱠᱚ ᱨᱟᱹᱯᱩᱫ ᱠᱮᱫ ᱛᱟᱠᱚᱣᱟ, ᱚᱱᱟ ᱜᱮ ᱫᱮᱞᱟ ᱮᱱᱛᱮ ᱵᱚᱱ ᱠᱩᱞᱤ ᱞᱮᱠᱚ ᱜᱮ᱾ ᱨᱟᱹᱯᱩᱫ ᱟᱠᱟᱫ ᱛᱟᱞᱮᱭᱟ ᱠᱚ ᱟᱫᱚ ᱰᱤᱯᱤᱥᱤ ᱛᱮ᱾ ᱢᱟᱱᱟᱭᱮᱫ ᱠᱚᱜᱮᱭᱟᱞᱮ, ᱵᱟᱠᱚ ᱵᱩᱡᱟ᱾ ᱦᱮᱸ, ᱩᱱᱤ ᱴᱷᱤᱠᱟᱹᱫᱟᱨᱮ ᱨᱟᱹᱯᱩᱫ ᱟᱠᱟᱫ ᱛᱟᱞᱮᱭᱟ᱾ ᱵᱚᱞᱮ ᱞᱮ ᱢᱮᱛᱟᱣ ᱠᱚ ᱠᱟᱱᱟ, "ᱟᱞᱚᱯᱮ ᱨᱟᱹᱯᱩᱫ ᱛᱟᱞᱮᱭᱟ", ᱦᱚᱲ ᱞᱮ ᱛᱟᱦᱮᱸ ᱠᱟᱱᱟ᱾ ᱞᱮ ᱧᱤᱨ ᱩᱰᱩᱝ ᱵᱟᱲᱟᱭᱮᱱᱟ, ᱞᱮ ᱮᱜᱮᱨ ᱠᱚᱣᱟ, ᱵᱟᱵᱟ ᱦᱚᱲ ᱢᱟ ᱵᱟᱠᱚ ᱛᱟᱦᱮᱸ ᱠᱟᱱ ᱛᱟᱞᱮ, ᱠᱟᱹᱢᱤ ᱠᱚ ᱥᱮᱱ ᱟᱠᱟᱱ᱾ ᱛᱮᱦᱮᱧ ᱟᱭᱳ ᱦᱚᱲ ᱢᱤᱫ ᱵᱟᱨ ᱞᱮ ᱢᱟᱱᱟ ᱵᱟᱲᱟᱭᱮᱫ ᱠᱚᱣᱟ, ᱱᱚᱛᱮ ᱫᱚᱞᱮ ᱵᱚᱛᱚᱨᱚᱜ ᱠᱟᱱ ᱜᱮᱭᱟ ᱥᱮ, ᱥᱚᱨᱠᱟᱨ ᱠᱷᱚᱡ ᱠᱚ ᱢᱟᱱᱟᱣ ᱟᱠᱟᱫ ᱠᱚᱣᱟ, ᱢᱮᱱ ᱟᱠᱟᱫ ᱠᱚ ᱯᱟᱥᱮᱡ᱾ ᱚᱱᱟ ᱫᱷᱟᱢᱠᱤ ᱛᱮ ᱥᱟᱹᱨᱤ ᱜᱮ ᱵᱟᱞᱮ ᱢᱮᱛᱟᱜ ᱠᱚᱣᱟ ᱠᱚ, ᱮᱱ ᱠᱚ ᱡᱚᱵᱚᱨᱫᱚᱥᱛᱤ ᱠᱚ ᱨᱟᱹᱯᱩᱫ ᱠᱮᱫ ᱜᱮᱭᱟ᱾ ᱟᱨ ᱥᱚᱨᱠᱟᱨ ᱛᱚᱨᱚᱯ ᱠᱷᱚᱱ ᱱᱳᱴᱤᱥ ᱵᱟᱝ ᱦᱮᱡ ᱟᱠᱟᱱᱟ? ᱪᱮᱫ? ᱵᱟᱝ ᱦᱮᱡ ᱟᱠᱟᱱᱟ? ᱵᱟᱝ᱾ ᱟᱹᱭᱠᱟᱹᱜ ᱠᱟᱱᱟ ᱱᱚᱰᱮᱱ ᱠᱚ ᱡᱮᱛᱱᱟ ᱵᱤᱱ ᱠᱚ ᱫᱤᱠᱩ ᱦᱮᱱᱟᱜ ᱠᱚᱣᱟ, ᱢᱩᱠᱷᱤᱭᱟᱹ ᱠᱚ, ᱱᱩᱠᱩ ᱜᱮᱠᱚ ᱱᱤᱭᱟᱹ ᱫᱚ, ᱟᱨ ᱱᱚᱛᱮ ᱩᱱᱠᱩ ᱠᱚᱣᱟᱜ ᱪᱟᱞ ᱜᱮ ᱦᱩᱭᱩᱜ ᱠᱟᱱᱟ᱾ ᱟᱨ ᱱᱚᱰᱮ ᱠᱷᱚᱱ ᱩᱱᱤ ᱵᱟᱵᱟ ᱢᱮᱱᱟᱭᱟ, ᱱᱩᱭ ᱴᱷᱮᱱ ᱪᱮᱫ ᱞᱮᱠᱟ ᱦᱩᱭ ᱟᱠᱟᱱᱟ ᱱᱤᱭᱟᱹ ᱮᱱᱛᱮ ᱨᱟᱹᱯᱩᱫ ᱟᱠᱟᱫ ᱠᱚ, ᱪᱮᱫ ᱞᱮᱠᱟᱛᱮ? ᱱᱚᱣᱟ ᱫᱚ ᱟᱪᱟᱱᱚᱠ ᱜᱮ ᱠᱚ ᱨᱟᱹᱯᱩᱫ ᱟᱠᱟᱫᱟ᱾ ᱟᱪᱟᱱᱚᱠ ᱜᱮ? ᱦᱮᱸ᱾ ᱚᱠᱚᱭ ᱞᱟᱦᱟ ᱠᱷᱚᱡ ᱥᱟᱣᱟᱞ ᱦᱚᱸ ᱵᱟᱠᱚ ᱮᱢ ᱞᱮᱫᱟ᱾ ᱵᱟᱠᱚ ᱮᱢ ᱞᱮᱫᱟ? ᱵᱟᱝ᱾ ᱟᱪᱪᱷᱟ᱾ ᱵᱟᱠᱚ ᱢᱮᱱ ᱞᱮᱫᱟ ᱫᱚ ᱱᱚᱣᱟ ᱚᱲᱟᱜ ᱦᱚᱪᱚ ᱯᱮ᱾ ᱟᱪᱪᱷᱟ, ᱴᱷᱤᱠᱟᱹᱫᱟᱨ ᱧᱩᱛᱩᱢ ᱪᱮᱫ ᱠᱟᱱᱟ ᱱᱤᱭᱟᱹ ᱨᱟᱹᱯᱩᱫ ᱟᱠᱟᱫ? ᱵᱟᱹᱧ ᱞᱟᱹᱭ ᱫᱟᱲᱮᱭᱟᱜᱼᱟ᱾ ᱵᱟᱯᱮ ᱵᱟᱲᱟᱭᱟ? ᱚᱠᱚᱭ, ᱪᱮᱫ ᱠᱟᱱ ᱧᱩᱛᱩᱢ ᱠᱟᱱ ᱛᱟᱭᱟ ᱴᱷᱤᱠᱟᱹᱫᱟᱨᱟᱜ? ᱟᱨ ᱦᱮᱸ, ᱚᱱᱠᱟ ᱟᱵᱚ ᱥᱚᱢᱟᱡᱽ ᱨᱮ, ᱟᱵᱚ ᱟᱹᱫᱤᱵᱟᱹᱥᱤ ᱨᱮ ᱪᱮᱫᱟᱜ ᱱᱤᱝᱠᱟ ᱜᱷᱚᱴᱚᱱᱟ ᱦᱩᱭᱩᱜ ᱠᱟᱱᱟ? ᱪᱮᱫᱟᱜ ᱟᱵᱚ ᱡᱟᱜᱽᱨᱩᱛ ᱵᱟᱹᱱᱩᱜ ᱠᱚ ᱵᱚᱱᱟ? ᱟᱨ ᱧᱮᱞ ᱯᱮ, ᱦᱟᱸᱰᱮ ᱦᱟᱹᱵᱤᱡ ᱢᱮᱱᱟᱜᱼᱟ, ᱟᱨ ᱠᱚ ᱪᱮᱛᱟᱣᱱᱤ ᱠᱚ ᱮᱢ ᱠᱟᱜ ᱠᱚᱣᱟ ᱠᱚ, ᱵᱚᱞᱮ ᱟᱜᱟᱨ ᱵᱟᱯᱮ ᱠᱷᱟᱹᱞᱤ ᱠᱷᱟᱱ ᱱᱤᱭᱟᱹ ᱠᱚ ᱡᱚᱛᱚ ᱚᱲᱟᱜ ᱠᱚ ᱨᱟᱹᱯᱩᱫ ᱛᱟᱠᱚᱣᱟ᱾ ᱟᱫᱚ ᱱᱤᱭᱟᱹ ᱫᱚ ᱱᱟᱤᱱᱥᱟᱯ ᱦᱩᱭᱩᱜ ᱠᱟᱱᱟ ᱟᱵᱚ ᱟᱹᱫᱤᱵᱟᱹᱥᱤ ᱨᱮ᱾ ᱱᱤᱭᱟᱹ ᱜᱮ ᱱᱟᱥᱮᱭᱟᱜ ᱟᱵᱚ ᱴᱷᱮᱡ ᱠᱟᱹᱢᱤ ᱢᱮᱱᱟᱜᱼᱟ, ᱱᱟᱥᱮᱭᱟᱜ ᱵᱚᱱ ᱞᱟᱹᱲᱦᱟᱹᱭᱟ ᱱᱩᱠᱩ ᱫᱤᱠᱩ ᱯᱩᱥᱤ ᱴᱷᱮᱡ ᱠᱷᱚᱡ᱾ ᱟᱨ ᱱᱚᱰᱮ ᱠᱷᱚᱡ ᱟᱨᱦᱚᱸ ᱢᱮᱱᱟᱜ ᱠᱚᱣᱟ ᱢᱤᱫ ᱵᱟᱨ, ᱢᱟᱨᱟᱝ ᱵᱟ ᱫᱚ ᱱᱟᱥᱮ ᱱᱚᱛᱮ ᱦᱤᱡᱩᱜ, ᱱᱚᱛᱮ ᱠᱚᱭᱚᱜ ᱯᱮ᱾ ᱟᱪᱪᱷᱟ, ᱦᱚᱸ, ᱚᱸᱰᱮ ᱪᱮᱫ ᱞᱮᱠᱟᱛᱮ ᱵᱚᱞᱮ ᱨᱟᱹᱯᱩᱫ ᱠᱮᱫ ᱛᱟᱯᱮᱭᱟ ᱠᱚ? ᱱᱚᱣᱟ ᱫᱚᱠᱚ ᱨᱟᱹᱯᱩᱫ ᱠᱮᱫ ᱛᱟᱞᱮᱭᱟ, ᱛᱮᱠᱤ ᱟᱞᱮ ᱫᱚ ᱠᱚ ᱨᱳᱰ ᱟᱞᱮ ᱠᱟᱱᱟ᱾ ᱦᱮᱸ᱾ ᱟᱫᱚ ᱨᱳᱰ ᱟᱞᱮ ᱠᱟᱱᱟ, ᱨᱳᱰ ᱞᱮᱠᱟ ᱡᱟᱭᱜᱟ ᱢᱮᱱᱟᱜ ᱜᱮᱭᱟ᱾ ᱞᱟᱦᱟ ᱛᱮᱦᱚᱸᱭ ᱢᱮᱱᱮᱫ ᱠᱟᱱ ᱛᱟᱦᱮᱸᱫ ᱜᱮᱭᱟ, ᱵᱚᱞᱮ ᱢᱩᱱᱥᱤ ᱡᱤ ᱛᱟᱠᱚ ᱠᱚ ᱢᱮᱱᱮᱫ ᱠᱟᱱ ᱛᱟᱦᱮᱸᱫ, ᱟᱨ ᱚᱲᱟᱜ ᱫᱚ ᱵᱟᱞᱮ ᱨᱟᱹᱯᱩᱫᱟ᱾ ᱛᱚ ᱚᱲᱟᱜ ᱵᱟᱞᱮ ᱨᱟᱹᱯᱩᱫᱟ, ᱟᱫᱚ ᱟᱞᱮ ᱢᱮᱱ ᱠᱮᱫᱟ ᱠᱚ ᱨᱳᱰ ᱮᱫ ᱠᱟᱱᱟ, ᱴᱷᱤᱠ ᱜᱮᱭᱟ᱾ ᱟᱨ ᱱᱚᱣᱟ ᱚᱲᱟᱜ ᱠᱚᱨᱮ ᱱᱟᱥᱮ ᱟᱞᱮ ᱠᱚᱦᱚᱸ ᱠᱟᱢ ᱫᱷᱟᱢ ᱨᱮᱞᱮ ᱪᱟᱞᱟᱣ ᱮᱱᱟ᱾ ᱟᱨ ᱱᱩᱠᱩ ᱫᱚ ᱦᱮᱡ ᱠᱟᱛᱮ ᱟᱪᱟᱱᱚᱠ ᱧᱮᱞ ᱢᱮ, ᱱᱚᱣᱟ ᱚᱲᱟᱜ ᱫᱚᱠᱚ ᱨᱟᱹᱯᱩᱫ ᱠᱮᱫᱟ ᱠᱚ᱾ ᱟᱪᱪᱷᱟ᱾ JCB ᱞᱟᱹᱭᱛᱮ᱾ ᱟᱨ ᱱᱩᱠᱩ ᱫᱚ ᱚᱲᱟᱜ ᱨᱮᱱ ᱵᱟᱠᱚ ᱛᱟᱦᱮᱸ ᱠᱟᱱᱟ ᱚᱠᱚᱭ ᱜᱮ᱾ ᱢᱤᱫᱴᱮᱡ ᱛᱟᱦᱮᱸ ᱠᱟᱱᱟᱭᱮ, ᱩᱱᱤ ᱰᱮᱰ ᱜᱤᱫᱽᱨᱟᱹ ᱞᱟᱹᱭᱛᱮ ᱚᱱᱟ ᱚᱲᱟᱜ ᱨᱮᱜᱮ ᱜᱤᱛᱤᱡ ᱟᱠᱟᱱ ᱛᱟᱦᱮᱸᱜᱼᱟ᱾ ᱛᱚ ᱩᱱᱤ ᱦᱟᱲᱢᱟᱲᱟᱣ ᱮ ᱟᱸᱡᱚᱢ ᱠᱮᱫ ᱠᱷᱟᱡ ᱩᱱᱤ ᱵᱮᱪᱟᱨᱟᱭ ᱧᱤᱨ ᱵᱮᱨᱮᱫ ᱮᱱᱟ᱾ ᱦᱮᱸ᱾ ᱟᱨ ᱜᱤᱫᱽᱨᱟᱹ ᱦᱟᱱᱛᱮ ᱴᱷᱮᱞᱟᱣ ᱜᱚᱞ ᱠᱟᱫᱮᱭᱟ᱾ ᱱᱩᱭ ᱱᱚᱛᱮᱭ ᱧᱮᱞᱮᱫ ᱠᱟᱱ JCB ᱠᱚ ᱞᱟᱜᱟᱣ ᱠᱟᱫᱟ᱾ ᱛᱚ ᱩᱱᱤ ᱢᱟᱱᱟᱭᱮᱫ ᱠᱚ ᱛᱟᱦᱮᱸᱜᱼᱟ᱾ ᱟᱪᱪᱷᱟ᱾ ᱢᱟᱱᱟ ᱠᱟᱛᱷᱟ ᱵᱟᱠᱚ ᱟᱸᱡᱚᱢ ᱞᱮᱫᱟ᱾ ᱦᱮᱸ᱾ ᱢᱮᱱᱫᱟ ᱵᱚᱞᱮ, "ᱦᱮᱸ, ᱟᱯᱮ ᱫᱚ ᱵᱤᱦᱟᱨ ᱥᱚᱨᱠᱟᱨ ᱨᱮᱯᱮ ᱚᱲᱟᱜ ᱟᱠᱟᱱᱟ, ᱟᱨ ᱱᱤᱛ ᱫᱷᱟᱹᱵᱤᱡ ᱟᱯᱮ ᱫᱚ ᱱᱚᱣᱟ ᱰᱟᱦᱟᱨ ᱯᱮ ᱚᱲᱟᱜ ᱟᱠᱟᱱᱟ ᱟᱨ ᱵᱟᱯᱮ ᱤᱭᱟᱹᱜ ᱠᱟᱱᱟ, ᱚᱱᱟ ᱤᱭᱟᱹᱛᱮ ᱚᱲᱟᱜ ᱫᱚᱞᱮ ᱚᱪᱚᱜ ᱮᱫ ᱛᱟᱯᱮᱭᱟ᱾" ᱱᱤᱭᱟᱹ ᱚᱠᱚᱭ ᱢᱮᱱᱫᱟ? ᱱᱚᱣᱟ ᱫᱚ ᱩᱱᱤ, ᱱᱚᱣᱟ ᱴᱷᱤᱠᱟᱹᱫᱟᱨ ᱨᱮᱱ ᱢᱩᱱᱥᱤ ᱡᱤ᱾ ᱢᱩᱱᱥᱤ ᱢᱮᱱᱫᱟ? ᱦᱮᱸ᱾ ᱟᱨ ᱴᱷᱤᱠᱟᱹᱫᱟᱨ ᱧᱩᱛᱩᱢ ᱪᱮᱫ ᱠᱟᱱ ᱛᱟᱭᱟ? ᱴᱷᱤᱠᱟᱹᱫᱟᱨᱟᱜ ᱧᱩᱛᱩᱢ ᱫᱚ ᱵᱟᱞᱮ ᱵᱟᱲᱟᱭᱟ, ᱦᱟᱸᱰᱮ ᱵᱳᱨᱰ ᱨᱮ ᱢᱮᱱᱟᱜ ᱛᱟᱭᱟ ᱩᱱᱤᱭᱟᱜ ᱧᱩᱛᱩᱢ ᱫᱚ᱾ ᱚ, ᱪᱚᱞᱚ, ᱠᱳᱭ ᱵᱟᱛ ᱵᱟᱝ ᱠᱟᱱᱟ᱾ ᱟᱨ ᱱᱚᱰᱮ ᱛᱤᱧ ᱟᱸᱡᱚᱢ ᱞᱮᱫ ᱵᱚᱞᱮ ᱱᱤᱛᱚᱜ ᱵᱞᱚᱠ ᱠᱷᱚᱡ ᱠᱚ ᱦᱮᱡ ᱞᱮᱱᱟ᱾ ᱪᱮᱫ ᱪᱮᱠᱟ ᱠᱟᱛᱮ ᱦᱮᱡ ᱞᱮᱱᱟ? ᱩᱱᱠᱩ ᱫᱚ ᱵᱞᱚᱠ ᱠᱷᱚᱡ ᱠᱚ ᱦᱮᱡ ᱞᱮᱱᱟ ᱠᱤ ᱟᱹᱢᱤᱱ ᱞᱟᱹᱭᱛᱮ᱾ ᱟᱪᱪᱷᱟ᱾ ᱱᱚᱣᱟ ᱰᱟᱦᱟᱨ ᱠᱚ ᱡᱟᱸᱪ ᱠᱮᱫᱟ᱾ ᱚ, ᱰᱟᱦᱟᱨ ᱠᱚ ᱡᱟᱸᱪ ᱠᱮᱫ ᱠᱷᱟᱡ ᱚᱲᱟᱜ ᱠᱷᱚᱡ ᱰᱷᱮᱨ ᱞᱟᱛᱟᱨ ᱧᱩᱨᱦᱟᱹᱭᱮᱱᱟ ᱱᱚᱛᱮ ᱫᱟᱹᱠᱷᱤᱱ ᱟᱲᱮ᱾ ᱚᱠᱟ ᱥᱮᱫ, ᱚᱠᱟ ᱥᱮᱫ? ᱞᱟᱹᱭ ᱢᱮᱥᱮ, ᱚᱠᱟ ᱦᱟᱹᱵᱤᱡ? ᱱᱚᱛᱮ ᱫᱟᱹᱠᱷᱤᱱ ᱟᱲᱮ᱾ ᱚᱠᱟ ᱴᱷᱮᱡ, ᱚᱠᱟ ᱴᱷᱮᱡ ᱢᱮᱱᱟᱜᱼᱟ? ᱱᱚᱛᱮ ᱢᱮᱱᱟᱜᱼᱟ, ᱱᱚᱜᱼᱚ ᱱᱚᱸᱰᱮ ᱫᱷᱟᱹᱵᱤᱡ᱾ ᱚᱠᱟ ᱴᱷᱮᱡ? ᱱᱚᱜᱼᱚ ᱱᱚᱸᱰᱮ ᱫᱷᱟᱹᱵᱤᱡ ᱢᱮᱱᱟᱜᱼᱟ᱾ ᱦᱚᱸ, ᱚᱸᱰᱮ ᱠᱚ ᱵᱤᱫ, ᱨᱳᱰ ᱠᱷᱚᱡ ᱟᱪᱪᱷᱟ, ᱦᱚᱸ, ᱚᱸᱰᱮ ᱠᱚ, ᱞᱟᱛᱟᱨ᱾ ᱦᱚᱸ, ᱚᱸᱰᱮ ᱠᱚ ᱵᱤᱫ ᱠᱟᱜᱼᱟ, ᱵᱟᱝ? ᱦᱳᱭ, ᱵᱞᱚᱠ ᱠᱷᱚᱡ? ᱦᱳᱭ, ᱵᱞᱚᱠ ᱠᱷᱚᱡ ᱠᱚ ᱵᱤᱫ ᱠᱟᱫᱟ? ᱠᱟᱛᱮ ᱠᱚ ᱵᱤᱫ ᱟᱠᱟᱫᱟ ᱠᱚ᱾ ᱦᱚᱸ, ᱧᱮᱞ ᱯᱮ᱾ 10 ᱯᱷᱤᱴ ᱞᱟᱛᱟᱨ ᱨᱮ᱾ ᱦᱚᱸ, ᱧᱮᱞ ᱯᱮ, ᱱᱟᱥᱮᱭᱟᱜ ᱦᱚᱸ ᱧᱮᱞ ᱢᱮ, ᱨᱳᱰ ᱠᱷᱚᱡ 10 ᱯᱷᱤᱴ ᱯᱷᱟᱨᱟᱠ ᱛᱮ ᱨᱳᱰ ᱢᱮᱱᱟᱜᱼᱟ᱾ ᱮᱱᱦᱚᱸ ᱡᱟᱱ ᱵᱩᱡᱽ ᱠᱟᱛᱮ ᱱᱤᱭᱟᱹ ᱚᱲᱟᱜ ᱠᱚ ᱵᱟᱹᱲᱤᱡ ᱮᱫᱟ, ᱦᱚᱸ, ᱧᱮᱞ ᱯᱮ᱾ ᱡᱟᱱ ᱵᱩᱡᱽ ᱠᱟᱛᱮ, ᱦᱚᱸ, ᱧᱮᱞ ᱢᱮ᱾ ᱠᱚᱢ ᱥᱮ ᱠᱚᱢ 15-20 ᱯᱷᱩᱴ ᱡᱮᱞᱮᱧ ᱢᱮᱱᱟᱜᱼᱟ ᱚᱸᱰᱮ᱾ ᱟᱨ ᱵᱚᱞᱮ ᱚᱱᱟ ᱡᱟᱱ ᱵᱩᱡᱽ ᱠᱟᱛᱮ ᱪᱟ ᱠᱚ ᱵᱟᱹᱲᱤᱡ ᱮᱫᱟ᱾ ᱱᱤᱭᱟᱹ ᱟᱵᱚ ᱥᱟᱣᱟᱞ ᱠᱟᱱᱟ, ᱟᱵᱚ ᱥᱟᱱᱛᱟᱞ ᱥᱚᱢᱟᱡᱽ ᱨᱮᱱ ᱦᱚᱲ ᱜᱮ ᱡᱤᱛᱱᱟ ᱵᱷᱤ ᱟᱣᱟᱡᱽ ᱩᱴᱷᱟᱹᱣ ᱡᱟᱹᱨᱩᱨᱤ ᱠᱟᱱᱟ᱾ ᱟᱵᱚᱣᱟᱜ ᱟᱹᱫᱤᱵᱟᱹᱥᱤ ᱫᱚ ᱪᱮᱫᱟᱜ ᱱᱤᱝᱠᱟ ᱦᱩᱭᱩᱜ ᱠᱟᱱᱟ? ᱞᱮᱠᱤᱱ ᱱᱤᱭᱟᱹ ᱜᱮ ᱤᱧ ᱫᱚᱧ ᱱᱮᱦᱚᱨᱚᱜᱼᱟ, ᱵᱚᱞᱮ ᱡᱚᱛᱚ ᱱᱩᱠᱩ ᱦᱚᱲ ᱵᱚᱱ ᱥᱟᱯᱳᱨᱴ ᱠᱚᱣᱟ, ᱪᱮᱫᱟᱜ ᱠᱚ ᱵᱟᱹᱲᱤᱡ ᱮᱫ ᱛᱟᱠᱚᱣᱟ ᱟᱨ ᱪᱮᱫᱟᱜ ᱱᱤᱝᱠᱟ ᱟᱵᱚ ᱦᱚᱲ ᱨᱮ ᱱᱤᱝᱠᱟ ᱵᱚᱞᱮ ᱤᱭᱟᱹ ᱛᱟᱱᱟ ᱪᱟᱹᱦᱤ ᱪᱟᱞᱟᱜ ᱠᱟᱱᱟ᱾ ᱟᱫᱚ ᱱᱤᱭᱟᱹ ᱜᱮ ᱱᱚᱰᱮ ᱠᱷᱚᱡ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ ᱵᱟᱱᱟᱣ ᱜᱮ ᱛᱟᱦᱮᱱ ᱯᱮ ᱟᱨ ᱡᱟᱫᱟ ᱥᱮ ᱡᱟᱫᱟ ᱥᱮᱭᱟᱨ ᱯᱮ, ᱥᱟᱵᱥᱠᱨᱟᱭᱤᱵ ᱯᱮ ᱟᱨ ᱱᱤᱭᱟᱹ ᱪᱮᱱᱮᱞ ᱟᱜᱮ ᱵᱟᱲᱦᱟᱣ ᱛᱟᱵᱚᱱ᱾ ᱢᱟ ᱛᱚᱵᱮ ᱡᱚᱛᱚ ᱠᱚ ᱤᱧ ᱛᱚᱨᱚᱯ ᱠᱷᱚᱱ ᱡᱚᱦᱟᱨ ᱜᱮ᱾